ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱤᱭᱩᱴᱤᱭᱩᱵ ᱪᱮᱱᱮᱞ ᱨᱮ ᱥᱟᱱᱟᱢ ᱠᱚᱜᱮ ᱡᱚᱦᱟᱨ᱾ ᱱᱚᱣᱟ ᱵᱷᱤᱰᱤᱭᱳ ᱡᱩᱫᱤ ᱱᱟᱯᱟᱭ ᱯᱮ ᱟᱹᱭᱠᱟᱹᱣ ᱠᱷᱟᱱ ᱚᱵᱚᱥᱥᱳᱭ ᱵᱷᱤᱰᱤᱭᱳ ᱯᱮ ᱞᱟᱭᱤᱠᱟ ᱟᱨ ᱪᱮᱱᱮᱞ ᱥᱟᱵᱥᱠᱨᱟᱭᱤᱵ ᱠᱟᱛᱮ ᱪᱮᱱᱮᱞ ᱥᱟᱛᱮ ᱡᱚᱯᱲᱟᱣ ᱯᱮ ᱛᱟᱦᱮᱱᱟ᱾ ᱢᱟ ᱮᱱᱠᱷᱟᱱ ᱫᱮᱞᱟ ᱵᱷᱤᱰᱤᱭᱳ ᱵᱚᱱ ᱮᱛᱚᱦᱚᱵ ᱠᱟᱜ ᱜᱮ᱾ ᱡᱟᱦᱟᱸᱭ ᱦᱚᱲ ᱴᱷᱮᱱ ᱤᱧᱟᱹᱜ ᱵᱷᱮᱞᱩ ᱵᱟᱹᱱᱩᱜᱼᱟ, ᱩᱱᱤ ᱦᱚᱲ ᱜᱮ ᱟᱵᱚ ᱡᱟᱹᱥᱛᱤ ᱵᱷᱮᱞᱩ ᱵᱚᱱ ᱮᱢᱟᱣᱟᱭᱟ᱾ ᱡᱟᱦᱟᱸᱭ ᱟᱹᱰᱤ ᱛᱷᱚᱲᱟ ᱛᱮᱭ ᱠᱩᱥᱤᱜᱼᱟ, ᱩᱱᱤ ᱴᱷᱮᱱ ᱫᱚ ᱚᱱᱟ ᱛᱷᱚᱲᱟ ᱡᱤᱱᱤᱥ ᱦᱚᱸ ᱵᱟᱝ ᱛᱟᱦᱮᱱᱟ᱾ ᱦᱚᱲ ᱚᱲᱟᱜ ᱠᱚ ᱵᱚᱫᱚᱞᱟ, ᱥᱟᱹᱜᱟᱹᱭ ᱠᱚ ᱵᱚᱫᱚᱞᱟ, ᱜᱟᱛᱮ ᱠᱚ ᱵᱚᱫᱚᱞ ᱠᱚᱣᱟ, ᱠᱟᱨᱚᱱ ᱟᱡ ᱫᱚ ᱵᱟᱭ ᱵᱚᱫᱚᱞᱚᱜᱼᱟ᱾ ᱫᱩᱠ ᱫᱚ ᱦᱚᱲᱟᱜ ᱥᱟᱨᱟ ᱡᱤᱵᱚᱱ ᱵᱟᱝ ᱛᱟᱦᱮᱱᱟ᱾ ᱫᱩᱠ ᱚᱠᱛᱚ ᱨᱮ ᱦᱚᱲᱟᱜ ᱵᱮᱵᱚᱦᱟᱨ ᱫᱚ ᱥᱟᱨᱟ ᱡᱤᱵᱚᱱ ᱢᱚᱱ ᱨᱮ ᱛᱟᱦᱮᱱᱟ᱾ ᱫᱷᱟᱹᱨᱛᱤ ᱨᱮᱱ ᱡᱚᱛᱚ ᱠᱷᱚᱱᱟᱜ ᱢᱟᱨᱟᱝ ᱢᱚᱱᱳᱵᱳᱭᱜᱟᱱᱤ ᱫᱚᱭ ᱦᱩᱭᱩᱜ ᱠᱟᱱᱟ ᱡᱟᱱᱟᱢ ᱟᱭᱳ, ᱡᱟᱦᱟᱸᱭ ᱫᱚ ᱟᱢᱟᱜ ᱨᱚᱲ ᱞᱟᱦᱟ ᱨᱮᱜᱮᱭ ᱵᱩᱡᱽ ᱫᱟᱨᱟᱢᱟ ᱟᱢᱟᱜ ᱢᱚᱱᱮᱨ ᱠᱟᱛᱷᱟ᱾ ᱥᱟᱶ ᱥᱟᱶᱛᱮ ᱟᱞᱚᱢ ᱨᱚᱲ ᱨᱩᱣᱟᱹᱲᱟ ᱡᱚᱠᱷᱚᱱ ᱟᱢᱮᱢ ᱨᱟᱸᱜᱟᱣ ᱟᱠᱟᱱᱟ᱾ ᱥᱟᱶ ᱥᱟᱶᱛᱮ ᱟᱞᱚᱢ ᱠᱤᱨᱭᱟᱹ ᱩᱛᱟᱹᱨᱚᱜᱼᱟ ᱡᱚᱠᱷᱚᱱ ᱟᱢ ᱟᱹᱰᱤ ᱨᱟᱹᱥᱠᱟᱹ ᱨᱮ ᱢᱮᱱᱟᱢᱟ᱾ ᱟᱹᱰᱤ ᱡᱟᱹᱨᱩᱲ ᱥᱤᱫᱽᱫᱷᱟᱱᱛᱚ ᱟᱞᱚᱢ ᱦᱟᱛᱟᱣᱟ ᱡᱚᱠᱷᱚᱱ ᱟᱢ ᱟᱹᱰᱤ ᱫᱩᱠ ᱨᱮ ᱢᱮᱱᱟᱢᱟ᱾ ᱫᱷᱳᱨᱡᱚ ᱛᱟᱦᱮᱱ ᱦᱚᱲ ᱫᱚ ᱟᱹᱰᱤ ᱥᱟᱱᱛᱤ ᱨᱮᱠᱚ ᱛᱟᱦᱮᱱᱟ, ᱪᱮᱫᱟᱜ ᱥᱮ ᱩᱱᱠᱩ ᱠᱚ ᱵᱟᱰᱟᱭᱟ ᱪᱟᱸᱫᱚ ᱵᱚᱸᱜᱟ ᱟᱠᱚ ᱞᱟᱹᱜᱤᱫ ᱦᱚᱸ ᱵᱳᱜᱮᱭᱟᱜ ᱮ ᱚᱞ ᱦᱚᱴᱚ ᱟᱠᱟᱫᱟ᱾ ᱡᱤᱵᱚᱱ ᱨᱮ ᱛᱤᱥ ᱦᱚᱸ ᱡᱟᱦᱟᱸᱭ ᱪᱮᱛᱟᱱ ᱨᱮ ᱱᱤᱨᱵᱷᱚᱨ ᱟᱞᱚᱢ ᱛᱟᱦᱮᱱᱟ, ᱪᱮᱫᱟᱜ ᱥᱮ ᱡᱚᱛᱚ ᱦᱚᱲ ᱜᱮ ᱢᱤᱫ ᱫᱤᱱ ᱵᱟᱝ ᱢᱤᱫ ᱫᱤᱱ ᱠᱚ ᱵᱚᱫᱚᱞᱚᱜᱼᱟ, ᱱᱟᱣᱟᱱ ᱠᱚ ᱡᱟᱦᱟᱸᱭᱮ ᱧᱟᱢ ᱞᱮᱠᱚ ᱠᱷᱟᱱ᱾ ᱢᱩᱨᱠᱷᱚ ᱦᱚᱲᱟᱜ ᱠᱟᱛᱷᱟ ᱨᱮᱱᱟᱜ ᱛᱮᱞᱟ ᱵᱟᱝ ᱮᱢ ᱜᱮ ᱠᱟᱱᱟ ᱡᱚᱛᱷᱟᱛ ᱛᱮᱞᱟ᱾ ᱵᱷᱟᱹᱞᱟᱹᱭ ᱠᱟᱹᱢᱤ ᱫᱚ ᱦᱩᱭᱩᱜ ᱠᱟᱱᱟ ᱡᱚ ᱯᱮᱨᱮᱡ ᱫᱟᱨᱮ ᱞᱮᱠᱟ᱾ ᱚᱱᱟ ᱫᱟᱨᱮ ᱵᱤᱞᱤ ᱡᱚ ᱫᱚ ᱦᱚᱲ ᱱᱤᱭᱟᱹ ᱡᱚᱱᱚᱢ ᱨᱮᱦᱚᱸ ᱠᱚ ᱡᱚᱢᱟ, ᱛᱟᱭᱚᱢ ᱡᱚᱱᱚᱢ ᱨᱮᱦᱚᱸ ᱠᱚ ᱡᱚᱢᱟ᱾ ᱵᱟᱹᱭᱨᱤ ᱵᱮᱱᱟᱣ ᱞᱟᱹᱜᱤᱫ ᱫᱚ ᱦᱚᱲ ᱥᱟᱶ ᱠᱷᱟᱹᱯᱟᱹᱨᱤᱜ ᱫᱚ ᱵᱟᱝ ᱞᱟᱹᱠᱛᱤᱭᱟ᱾ ᱦᱚᱲᱟᱜ ᱵᱷᱟᱹᱞᱟᱹᱭ ᱠᱟᱹᱢᱤᱭ ᱢᱮ, ᱧᱮᱞ ᱠᱚᱣᱟᱢ ᱵᱟᱹᱭᱨᱤ ᱟᱢᱟᱜ ᱠᱷᱚᱛᱤᱭ ᱞᱟᱹᱜᱤᱫ ᱠᱚᱱᱴᱚᱞ ᱞᱮᱠᱟ ᱟᱢ ᱛᱟᱭᱚᱢ ᱨᱮᱠᱚ ᱞᱟᱭᱤᱱ ᱟᱠᱟᱱᱟ᱾ কথা কিন্তু সত্য। ᱢᱟᱹᱱᱢᱤ ᱛᱟᱺᱜᱤ ᱨᱮᱠᱚ ᱛᱟᱦᱮᱱᱟ ᱱᱟᱯᱟᱭ ᱢᱤᱫᱴᱟᱝ ᱵᱷᱚᱵᱤᱥᱥᱚᱛ ᱞᱟᱹᱜᱤᱫ, ᱟᱨ ᱵᱷᱚᱵᱤᱥᱥᱚᱛ ᱫᱚ ᱛᱟᱺᱜᱤ ᱨᱮᱭ ᱛᱟᱬᱟᱜ ᱠᱚᱜᱼᱟ ᱢᱟᱹᱱᱢᱤ ᱥᱟᱶ ᱢᱚᱨᱚᱱᱮ ᱧᱟᱯᱟᱢ ᱪᱩᱠᱤᱱ ᱞᱟᱹᱜᱤᱫ᱾ ᱵᱟᱹᱲᱤᱡ ᱠᱟᱛᱷᱟᱢ ᱨᱚᱲ ᱞᱮᱠᱷᱟᱡ ᱜᱮ ᱦᱚᱲ ᱫᱚ ᱵᱟᱝ ᱮᱢ ᱵᱟᱹᱲᱤᱡᱚᱜᱼᱟ᱾ ᱱᱟᱯᱟᱭ ᱱᱟᱯᱟᱭ ᱠᱟᱛᱷᱟ ᱨᱚᱲ ᱦᱚᱲ ᱦᱚᱸ ᱪᱚᱞᱚᱱ ᱫᱚ ᱵᱟᱹᱲᱤᱡ ᱜᱮᱛᱟ ᱠᱚᱣᱟ᱾ ᱡᱩᱣᱟᱹᱱ ᱨᱮᱫᱚ ᱠᱟᱹᱦᱩ ᱦᱚᱸᱭ ᱪᱮᱦᱨᱟ ᱜᱮᱭᱟ, ᱡᱟᱹᱯᱩᱫ ᱫᱤᱱ ᱱᱟᱹᱭ ᱦᱚᱸᱭ ᱠᱩᱸᱣᱟᱹᱨᱤ ᱜᱮᱭᱟ᱾ ᱪᱟᱞᱟᱠᱮᱢ ᱛᱟᱦᱮᱱ ᱠᱷᱟᱱ ᱮᱲᱮ ᱠᱟᱛᱷᱟ ᱦᱚᱸ ᱡᱚᱛᱷᱟᱛ ᱜᱮᱭᱟ᱾ ᱠᱷᱚᱢᱚᱛᱟ ᱟᱨ ᱯᱚᱭᱥᱟ ᱛᱟᱦᱮᱱ ᱠᱷᱟᱱ ᱢᱩᱨᱠᱷᱚ ᱦᱚᱲ ᱦᱚᱸᱭ ᱜᱮᱭᱟᱱᱤ ᱜᱮᱭᱟ᱾ ᱩᱱᱟᱹᱜ ᱨᱟᱸᱜᱟᱣ, ᱚᱦᱚᱝᱠᱟᱨ, ᱩᱥᱟᱹᱫ, ᱤᱜᱳ ᱛᱮᱫᱚ ᱪᱮᱫ ᱮᱢ ᱧᱟᱢᱟ? ᱥᱟᱦᱮᱫ ᱛᱷᱩᱠᱩᱢ ᱞᱮᱱ ᱠᱷᱟᱱ ᱜᱮᱛᱚ ᱡᱚᱛᱚᱣᱟᱜ ᱪᱟᱵᱟᱭᱮᱱᱟ᱾ ᱡᱟᱹᱥᱛᱤᱢ ᱴᱮᱞᱮᱱᱴ ᱜᱮᱛᱮ ᱚᱦᱚᱝᱠᱟᱨ ᱟᱞᱚᱢ ᱩᱫᱩᱜᱟ᱾ ᱥᱚᱭᱛᱟᱱ ᱦᱚᱸ ᱠᱤᱱᱛᱩ ᱴᱮᱞᱮᱱᱴ ᱜᱮᱭ ᱛᱟᱦᱮᱸ ᱠᱟᱱᱟ᱾ ᱱᱟᱯᱟᱭ ᱦᱚᱲ ᱨᱮ ᱱᱤᱨᱟᱹᱱ ᱢᱚᱱ ᱵᱟᱝ ᱛᱟᱦᱮᱱ ᱠᱷᱟᱱ ᱴᱮᱞᱮᱱᱴ ᱦᱚᱸ ᱠᱷᱟᱨᱟᱯ ᱜᱮᱭᱟ᱾ ᱥᱟᱨᱛᱷᱚᱯᱚᱨ ᱱᱚᱣᱟ ᱫᱷᱟᱹᱨᱛᱤ ᱨᱮ ᱵᱩᱜᱤ ᱵᱟᱹᱲᱤᱡ ᱵᱚᱞᱮ ᱪᱮᱫ ᱜᱮ ᱵᱟᱹᱱᱩᱜᱼᱟ᱾ ᱡᱟᱦᱟᱸᱭᱟᱜ ᱢᱚᱱᱮᱢ ᱡᱚᱜᱟᱣ ᱫᱟᱲᱮᱭᱟᱜᱼᱟ, ᱩᱱᱤ ᱴᱷᱮᱱ ᱫᱚᱢ ᱵᱷᱟᱞᱤ ᱜᱮᱭᱟ, ᱟᱨ ᱡᱟᱦᱟᱸᱭᱟᱜ ᱢᱚᱱ ᱵᱟᱢ ᱡᱚᱜᱟᱣ ᱫᱟᱲᱮᱭᱟᱜᱼᱟ, ᱩᱱᱤ ᱴᱷᱮᱱ ᱫᱚᱢ ᱠᱷᱟᱨᱟᱯ ᱜᱮᱭᱟ᱾ ᱱᱚᱣᱟ ᱠᱟᱱ ᱜᱮᱭᱟ ᱵᱟᱥᱛᱚᱵ᱾ ᱠᱤᱪᱷᱩ ᱢᱟᱹᱱᱢᱤ 99 ᱫᱤᱱ ᱩᱯᱚᱠᱟᱨ ᱛᱟᱭᱚᱢ ᱡᱩᱫᱤ ᱢᱤᱫ ᱫᱤᱱ ᱵᱟᱢ ᱩᱯᱚᱠᱟᱨ ᱫᱟᱲᱮᱣᱟᱭᱟ, ᱚᱱᱟ ᱢᱤᱫᱴᱮᱱ ᱫᱤᱱ ᱜᱮᱭ ᱫᱤᱥᱟᱹ ᱫᱚᱦᱚ ᱠᱟᱜᱼᱟ᱾ ᱞᱟᱦᱟ ᱨᱮᱱᱟᱜ 99 ᱫᱤᱱ ᱫᱚᱭ ᱦᱤᱲᱤᱧ ᱠᱟᱜᱼᱟ᱾ ᱴᱟᱠᱟ ᱯᱚᱭᱥᱟ ᱛᱮ ᱱᱟᱯᱟᱭ ᱚᱲᱟᱜ ᱮᱢ ᱠᱤᱨᱤᱧ ᱫᱟᱲᱮᱭᱟᱜᱼᱟ, ᱱᱟᱯᱟᱭ ᱚᱲᱟᱜ ᱦᱚᱲ ᱫᱚ ᱵᱟᱝ᱾ ᱴᱟᱠᱟᱛᱮ ᱞᱩᱜᱩᱫ ᱞᱩᱜᱩᱫ ᱟᱴᱮᱫ ᱯᱟᱹᱴᱭᱟᱹᱢ ᱠᱤᱨᱤᱧ ᱫᱟᱲᱮᱭᱟᱜᱼᱟ, ᱢᱮᱱᱠᱷᱟᱱ ᱡᱟᱹᱯᱤᱫ ᱫᱚ ᱵᱟᱝ᱾ ᱴᱟᱠᱟᱛᱮ ᱜᱷᱩᱲᱤᱢ ᱠᱤᱨᱤᱧ ᱫᱟᱲᱮᱭᱟᱜᱼᱟ, ᱢᱮᱱᱠᱷᱟᱱ ᱚᱠᱛᱚ ᱫᱚ ᱵᱟᱝ᱾ ᱴᱟᱠᱟᱛᱮ ᱯᱚᱛᱚᱵ ᱮᱢ ᱠᱤᱨᱤᱧ ᱫᱟᱲᱮᱭᱟᱜᱼᱟ, ᱟᱹᱠᱤᱞ ᱜᱮᱭᱟᱱ ᱫᱚ ᱵᱟᱝ᱾ ᱴᱟᱠᱟᱛᱮ ᱟᱭᱢᱟ ᱜᱟᱛᱮᱢ ᱧᱟᱢ ᱫᱟᱲᱮᱭᱟᱠᱚᱣᱟ, ᱢᱮᱱᱠᱷᱟᱱ ᱫᱩᱞᱟᱹᱲ ᱜᱟᱛᱮ ᱫᱚ ᱵᱟᱝ᱾ ᱡᱤᱭᱚᱱ ᱨᱮᱱᱟᱜ ᱡᱚᱛᱚ ᱠᱷᱚᱱᱟᱜ ᱞᱟᱹᱴᱩ ᱥᱟᱨᱯᱨᱟᱭᱤᱡᱽ ᱫᱚ ᱦᱩᱭᱩᱜ ᱠᱟᱱᱟ ᱜᱚᱡ ᱜᱩᱨ ᱥᱮ ᱢᱨᱤᱛᱛᱩ᱾ ᱟᱪᱠᱟ ᱦᱮᱡ ᱠᱟᱛᱮ ᱡᱚᱛᱚ ᱦᱚᱲᱮ ᱛᱤᱨ ᱛᱤᱨᱭᱟᱹᱣ ᱦᱚᱪᱚ ᱵᱚᱱᱟ᱾ ᱥᱟᱢᱟᱱᱱᱚ ᱠᱤᱪᱷᱩ ᱦᱚᱲᱟᱜ ᱢᱮᱫ ᱫᱟᱜ ᱛᱮ ᱟᱹᱨᱩᱵ ᱥᱟᱯᱷᱟᱭ ᱛᱟᱵᱚᱱᱟᱭ ᱡᱚᱛᱚ ᱚᱦᱚᱝᱠᱟᱨ᱾ ᱡᱚᱛᱚ ᱦᱚᱲ ᱨᱟᱹᱥᱠᱟᱹ ᱨᱮ ᱡᱟᱦᱟᱸᱭᱮ ᱫᱚᱦᱚᱭᱮᱫ ᱠᱚ, ᱩᱱᱤᱭᱟᱜ ᱢᱚᱱᱮᱢ ᱛᱩᱱᱩᱢ ᱞᱮᱠᱷᱟᱱ ᱢᱤᱫ ᱪᱷᱚᱴᱟᱜ ᱨᱟᱹᱥᱠᱟᱹ ᱜᱮ ᱵᱟᱢ ᱧᱟᱢᱟ᱾ ᱡᱟᱦᱟᱸᱭᱮᱢ ᱫᱩᱞᱟᱹᱲᱟᱭ ᱠᱟᱱ, ᱩᱱᱤ ᱴᱷᱮᱱ ᱫᱚ ᱵᱟᱝ, ᱡᱟᱦᱟᱸᱭ ᱟᱢᱮ ᱫᱩᱞᱟᱹᱲᱮᱫ ᱢᱮ, ᱩᱱᱤ ᱴᱷᱮᱱ ᱥᱮᱱᱚᱜ ᱢᱮ᱾ ᱫᱩᱞᱟᱹᱲ ᱛᱮᱫᱚᱢ ᱦᱟᱨᱟᱣ ᱜᱮ ᱨᱮᱦᱚᱸ, ᱥᱚᱝᱥᱟᱨ ᱡᱤᱵᱚᱱ ᱨᱮ ᱥᱩᱠ ᱨᱮᱢ ᱛᱟᱦᱮᱱᱟ᱾ ᱡᱤᱭᱚᱱ ᱨᱮᱱᱟᱜ ᱡᱚᱛᱚ ᱠᱷᱚᱱᱟᱜ ᱢᱟᱨᱟᱝ ᱥᱤᱠᱷᱱᱟᱹᱛ, ᱫᱩᱠ ᱥᱟᱨᱟ ᱜᱷᱟᱹᱲᱤᱡ ᱠᱚᱥᱴᱚ ᱥᱩᱢᱩᱝ ᱫᱚ ᱵᱟᱝ, ᱥᱤᱠᱷᱱᱟᱹᱛ ᱥᱮ ᱥᱮᱪᱮᱫ ᱦᱚᱸᱭ ᱮᱢᱚᱜᱼᱟ᱾ ᱛᱚ ᱜᱟᱛᱮ ᱠᱚ, ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱚᱵᱚᱥᱥᱳᱭ ᱵᱷᱤᱰᱤᱭᱳ ᱞᱟᱛᱟᱨ ᱨᱮᱯᱮ ᱠᱚᱢᱮᱱᱴᱟ ᱟᱨ ᱪᱮᱱᱮᱞ ᱥᱟᱵᱥᱠᱨᱟᱭᱤᱵ ᱠᱟᱛᱮ ᱪᱮᱱᱮᱞ ᱥᱟᱛᱮ ᱡᱚᱯᱲᱟᱣ ᱯᱮ ᱛᱟᱦᱮᱱᱟ᱾ ᱱᱚᱝᱠᱟ ᱜᱮ ᱟᱨᱦᱚᱸ ᱱᱟᱯᱟᱭ ᱱᱟᱯᱟᱭ ᱵᱷᱤᱰᱤᱭᱳ ᱱᱤᱭᱟᱹ ᱛᱟᱭᱚᱢ ᱫᱟᱨᱟᱢᱤᱧ ᱟᱹᱜᱩᱭ ᱛᱟᱵᱚᱱᱟ᱾ ᱢᱟ ᱛᱚᱵᱮ ᱮᱱᱠᱷᱟᱱ ᱡᱚᱦᱟᱨ᱾